ᱛᱮᱦᱮᱧ ᱟᱵᱚ ᱚᱱᱚᱬᱦᱮ ᱵᱚᱱ ᱯᱟᱲᱦᱟᱣᱟ᱾ ᱚᱱᱟ ᱫᱚ ᱦᱩᱭᱩᱜ ᱠᱟᱱᱟ ᱟᱛᱟᱝ ᱛᱤᱱ ᱫᱤᱱ ᱡᱚᱦᱟᱨ᱾ ᱱᱚᱣᱟ ᱨᱤᱱᱤᱡ ᱚᱱᱚᱬᱦᱤᱭᱟᱹ ᱦᱩᱭᱩᱜ ᱠᱟᱱᱟ ᱰᱚᱠᱴᱚᱨ ᱰᱚᱢᱟᱱ ᱥᱟᱦᱩ ᱥᱚᱢᱤᱨ᱾ ᱵᱟᱹᱨᱤᱭᱟᱹᱲ ᱥᱟᱱᱛᱟᱲᱤ ᱮᱰᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱵᱚ ᱯᱟᱲᱦᱟᱣᱟ ᱟᱛᱟᱝ ᱛᱤᱱ ᱫᱤᱱ ᱡᱚᱦᱟᱨ᱾ ᱱᱚᱣᱟ ᱚᱱᱚᱬᱦᱮ ᱢᱟᱲᱟᱝ ᱨᱮ ᱟᱵᱚ ᱵᱚ ᱯᱟᱲᱦᱟᱣ ᱞᱮᱫᱟ ᱨᱚᱱᱚᱲ ᱨᱮᱱᱟᱜ ᱠᱩᱠᱞᱤ ᱞᱟᱹᱱᱟᱹᱭ, ᱡᱟᱦᱟᱸ ᱵᱚ ᱯᱟᱲᱦᱟᱣ ᱮᱫ ᱛᱟᱦᱮᱸᱫ ᱯᱮ ᱛᱷᱟᱨᱮᱞ ᱨᱮ᱾ ᱱᱚᱞ ᱨᱮᱱᱟᱜ ᱢᱮᱱᱮᱛ ᱠᱟᱛᱷᱟ ᱵᱚ ᱞᱟᱹᱭ ᱟᱠᱟᱫᱟ᱾ ᱛᱚᱵᱮ ᱚᱞ ᱡᱚᱠᱷᱟ ᱚᱞ ᱫᱚ ᱴᱷᱤᱠ ᱜᱮᱭᱟ, ᱢᱮᱱᱠᱷᱟᱱ ᱯᱟᱲᱦᱟᱣ ᱡᱚᱠᱷᱟ ᱫᱚ ᱩᱱ ᱡᱚᱠᱷᱟ ᱱᱚᱞ ᱵᱟᱝ ᱞᱟᱹᱭ ᱠᱟᱛᱮ ᱨᱚᱲ ᱞᱟᱹᱭ ᱞᱮᱱᱟ᱾ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱢᱟ ᱛᱚᱵᱮ ᱛᱮᱦᱮᱧᱟᱜ ᱠᱟᱹᱢᱤ ᱦᱚᱨᱟ ᱵᱚ ᱮᱦᱚᱵᱟ᱾ ᱛᱚᱵᱮ ᱟᱵᱚ ᱵᱚᱱ ᱯᱟᱲᱦᱟᱣᱟ ᱯᱩᱭᱞᱩ ᱨᱮ ᱟᱛᱟᱝ ᱛᱤᱧ ᱵᱤᱱ ᱡᱚᱦᱟᱨ᱾ ᱚᱱᱟ ᱨᱮᱱᱟᱜ ᱚᱱᱚᱬᱦᱤᱭᱟᱹ ᱩᱯᱨᱩᱢ ᱠᱟᱹᱡ ᱵᱚᱱ ᱯᱟᱲᱦᱟᱣᱟ, ᱟᱸᱡᱚᱢᱟᱵᱚ᱾ ᱩᱱᱤ ᱚᱱᱚᱬᱦᱤᱭᱟᱹ ᱡᱟᱦᱟᱸᱭ ᱚᱞ ᱟᱠᱟᱫ ᱛᱟᱵᱚᱱᱟ ᱟᱵᱚ ᱰᱚᱠᱴᱚᱨ ᱰᱚᱢᱟᱱ ᱥᱟᱦᱩ ᱥᱚᱢᱤᱨ, ᱩᱱᱤ ᱫᱚ ᱱᱟᱦᱟᱜ ᱟᱵᱚ ᱥᱟᱱᱛᱟᱲ ᱫᱚᱭ ᱵᱟᱝ ᱠᱟᱱᱟᱭ᱾ ᱛᱚ ᱩᱱᱤ ᱚᱞ ᱟᱠᱟᱫ ᱟᱭ ᱟᱛᱟᱝ ᱛᱤᱧ ᱵᱤᱱ ᱡᱚᱦᱟᱨ᱾ ᱟᱛᱟᱝ ᱛᱤᱧ ᱵᱤᱱ ᱡᱚᱦᱟᱨ ᱠᱚᱱᱚᱲ ᱫᱚ ᱰᱚᱢᱟᱱ ᱥᱟᱦᱩ ᱥᱚᱢᱤᱨ ᱛᱤᱠᱤᱱᱟᱜ ᱥᱤᱨᱤᱡᱽ ᱠᱟᱱᱟ᱾ ᱱᱚᱣᱟ ᱫᱚ ᱱᱟᱦᱟᱜ ᱟᱵᱚ ᱱᱚᱣᱟ ᱟᱛᱟᱝ ᱛᱤᱧ ᱵᱤᱱ ᱡᱚᱦᱟᱨ ᱡᱟᱦᱟᱸ ᱠᱚᱱᱚᱲ ᱵᱟ ᱚᱱᱚᱬᱦᱮ, ᱱᱚᱣᱟ ᱫᱚᱠᱤᱱ ᱚᱞ ᱟᱠᱟᱫᱼᱟ ᱠᱤᱱ ᱵᱟᱠᱷᱟᱱ ᱠᱤᱱ ᱦᱩᱭᱩᱜ ᱠᱟᱱᱟ ᱰᱚᱢᱟᱱ ᱥᱟᱦᱩ ᱥᱚᱢᱤᱨ ᱛᱤᱠᱤᱱ᱾ ᱱᱩᱠᱤᱱ ᱫᱚ ᱥᱟᱱᱛᱟᱲ ᱡᱟᱹᱛᱤ ᱨᱤᱱ ᱵᱟᱝ ᱠᱟᱛᱮ ᱨᱮᱦᱚᱸ ᱟᱵᱚᱣᱟᱜ ᱪᱤᱠᱤ ᱯᱟᱹᱨᱥᱤ ᱠᱤᱱ ᱛᱤ ᱡᱟᱸᱜᱟ ᱟᱫ ᱛᱟᱦᱮᱸᱫ᱾ ᱡᱮᱢᱚᱱ ᱱᱩᱠᱤᱱ ᱫᱚᱵᱤᱱ ᱟᱵᱚ ᱢᱟ ᱥᱟᱱᱛᱟᱲ ᱯᱟᱹᱨᱥᱤ ᱨᱮᱱ ᱵᱟ ᱟᱵᱚ ᱦᱚᱲ ᱨᱮᱱ ᱫᱚᱠᱤᱱ ᱵᱟᱝ ᱠᱟᱱ ᱨᱮᱦᱚᱸ ᱜᱮ, ᱠᱤᱱᱛᱩ ᱥᱟᱱᱛᱟᱲ ᱯᱟᱹᱨᱥᱤ ᱨᱮᱱᱟᱜ ᱫᱚ ᱠᱤᱱ ᱛᱤ ᱡᱟᱸᱜᱟ ᱟᱠᱟᱣᱟᱫᱟ᱾ ᱚᱱᱟᱜᱮ ᱟᱵᱚᱣᱟᱜ ᱜᱚᱨᱚᱵᱽ ᱨᱮᱱᱟᱜ ᱠᱟᱛᱷᱟ ᱫᱚ᱾ ᱢᱟᱱᱮ ᱟᱹᱠᱤᱱᱟᱜ ᱡᱟᱦᱟᱸ ᱠᱩᱥᱤ ᱨᱟᱹᱥᱠᱟᱹ, ᱱᱚᱣᱟ ᱨᱮᱱᱟᱜ ᱪᱮᱫ ᱢᱤᱫᱴᱟᱝ ᱜᱚᱨᱚᱡᱽ ᱢᱮᱱᱟᱜ ᱛᱟᱹᱠᱤᱱ ᱛᱮ ᱱᱚᱣᱟ ᱟᱹᱠᱤᱱ ᱠᱤᱱ ᱛᱤ ᱡᱟᱸᱜᱟ, ᱢᱟᱱᱮ ᱨᱟᱹᱥᱠᱟᱹ ᱢᱮᱱᱟᱜ ᱛᱟᱹᱠᱤᱱᱟ ᱢᱮᱱᱛᱮ ᱟᱵᱚ ᱵᱚᱱ ᱜᱚᱨᱚᱵᱽ ᱟᱴᱠᱟᱨᱚᱜᱼᱟ᱾ ᱱᱩᱠᱤᱱ ᱥᱟᱱᱛᱟᱲ ᱯᱟᱹᱨᱥᱤ ᱫᱩᱞᱟᱹᱲᱤᱭᱟᱹ ᱦᱟᱜ ᱡᱟᱱᱟᱢ ᱫᱚ ᱵᱤᱦᱟᱨ ᱯᱚᱱᱚᱛ ᱨᱮᱱᱟᱜ ᱴᱤ ᱵᱤᱞᱟᱹᱥᱤ ᱡᱮᱞᱟ ᱫᱮᱣᱜᱷᱚᱨ ᱟᱹᱛᱩ ᱨᱮ᱾ ᱱᱩᱠᱤᱱ ᱠᱤᱱ ᱡᱟᱱᱟᱢ, ᱵᱤᱦᱟᱨ ᱯᱚᱱᱚᱛ ᱨᱮᱠᱤᱱ ᱡᱟᱱᱟᱢ ᱞᱮᱱᱟ ᱱᱩᱠᱤᱱ ᱫᱚ᱾ ᱟᱹᱠᱤᱱᱟᱜ ᱡᱟᱱᱟᱢ ᱫᱚ ᱦᱩᱭᱩᱜ ᱠᱟᱱᱟ ᱢᱟᱦᱟ ᱢᱟᱹᱦᱤᱛ ᱫᱚ 13 ᱡᱩᱱ 1924 ᱥᱟᱞᱮ ᱨᱮ᱾ ᱟᱹᱠᱤᱱᱤᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱫᱚᱭᱟ ᱟᱨ ᱟᱭᱳᱣᱟᱜ ᱧᱩᱛᱩᱢ ᱫᱚ ᱦᱩᱭᱩᱜ ᱠᱟᱱᱟ ᱯᱤᱭᱟᱥᱤ ᱫᱮᱵᱤ᱾ ᱪᱟᱹᱠᱨᱤ ᱫᱚ ᱟᱹᱠᱤᱱᱟᱜ ᱯᱮᱥᱟ ᱛᱟᱦᱮᱸ ᱠᱟᱱ ᱨᱮᱦᱚᱸ ᱥᱟᱱᱛᱟᱲ ᱥᱟᱶᱦᱮᱫ ᱪᱟᱨᱪᱟ ᱫᱚ ᱟᱹᱠᱤᱱᱟᱜ ᱱᱤᱥᱟᱹ ᱠᱟᱱ ᱛᱟᱦᱮᱸᱫ᱾ ᱚᱱᱟ ᱞᱮᱠᱟᱛᱮ ᱵᱤᱦᱟᱨ ᱠᱷᱚᱱ ᱡᱟᱦᱟᱸ ᱦᱚᱲ ᱥᱚᱢᱵᱟᱫ ᱠᱟᱜᱚᱡᱽ ᱚᱰᱚᱠᱚᱜ ᱠᱟᱱ ᱛᱟᱦᱮᱸᱫ, ᱚᱱᱟ ᱨᱤᱱ ᱥᱟᱯᱲᱮᱫ ᱠᱤᱱ ᱛᱟᱦᱮᱸ ᱠᱟᱱᱟ᱾ ᱛᱟᱦᱚᱞᱮ ᱱᱚᱰᱮ ᱟᱵᱚ ᱧᱮᱞᱚᱜᱼᱟ ᱢᱤᱫᱴᱟᱝ ᱦᱚᱲ ᱥᱚᱢᱵᱟᱫ, ᱡᱟᱦᱟᱸ ᱢᱤᱫᱴᱟᱝ ᱠᱷᱚᱵᱚᱨ ᱠᱟᱜᱚᱡᱽ ᱠᱚ ᱚᱰᱚᱠ ᱞᱮᱱ ᱛᱟᱦᱮᱸ ᱵᱟ ᱯᱟᱨᱥᱟᱞᱚᱜ ᱠᱟᱱ ᱛᱟᱦᱮᱸᱫ᱾ ᱚᱱᱟ ᱫᱚ ᱛᱟᱦᱮᱸ ᱠᱟᱱᱟ 1947 ᱠᱷᱚᱱ 1983 ᱥᱟᱞ ᱫᱷᱟᱹᱵᱤᱡ᱾ ᱪᱮᱫ ᱞᱮᱠᱟ ᱚᱱᱟ ᱞᱮᱠᱟᱛᱮ ᱵᱤᱦᱟᱨ ᱠᱷᱚᱱ ᱱᱚᱣᱟ ᱡᱟᱦᱟᱸ ᱦᱚᱲ ᱥᱚᱢᱵᱟᱫ ᱱᱟᱦᱟᱜ, ᱦᱚᱲ ᱥᱚᱢᱵᱟᱫ ᱠᱟᱜᱚᱡᱽ ᱚᱰᱚᱠᱚᱜ ᱠᱟᱱ ᱛᱟᱦᱮᱸᱫ, ᱚᱱᱟ ᱨᱤᱱᱤᱡ, ᱚᱱᱟ ᱫᱚ ᱠᱷᱚᱵᱚᱨ ᱠᱟᱜᱚᱡᱽ ᱡᱟᱦᱟᱸ, ᱠᱟᱹᱴᱤᱡ ᱱᱚᱰᱮ ᱱᱟᱦᱟᱜ ᱵᱟᱭ ᱢᱤᱥᱴᱮᱠ ᱠᱟᱱᱟ᱾ ᱛᱚ ᱚᱱᱟ ᱡᱟᱦᱟᱸ ᱠᱷᱚᱵᱚᱨ ᱠᱟᱜᱚᱡᱽ ᱚᱰᱚᱠᱚᱜ ᱠᱟᱱ ᱛᱟᱦᱮᱸᱫ, ᱚᱱᱟ ᱨᱤᱱ ᱟᱹᱠᱤᱱ ᱫᱚ ᱥᱟᱯᱲᱮᱫ ᱠᱤᱱ ᱛᱟᱦᱮᱸ ᱠᱟᱱᱟ, ᱢᱟᱱᱮ ᱟᱹᱠᱤᱱ ᱚᱱᱟ ᱠᱤᱱ ᱯᱟᱨᱥᱟᱞᱮᱫ ᱛᱟᱦᱮᱸ ᱠᱟᱱᱟ᱾ ᱠᱷᱟᱹᱞᱤ ᱥᱟᱯᱲᱮᱫ ᱠᱤᱱ ᱛᱟᱦᱮᱸ ᱠᱟᱱᱟ, ᱚᱱᱟ ᱠᱟᱛᱷᱟ ᱫᱚ ᱵᱟᱝᱟ᱾ ᱟᱵᱚᱣᱟᱜ ᱥᱟᱶᱛᱟ ᱨᱮ ᱪᱮᱫ ᱞᱮᱠᱟᱛᱮ ᱜᱟᱡᱟᱲᱚᱜᱼᱟ, ᱢᱮᱱᱫᱚ ᱯᱩᱛᱷᱤ ᱯᱟᱛᱷᱟᱢ ᱪᱮᱫ ᱞᱮᱠᱟᱛᱮ ᱰᱷᱮᱨᱚᱜᱼᱟ, ᱚᱱᱟ ᱞᱟᱹᱜᱤᱫ ᱟᱹᱠᱤᱱᱟᱜ ᱠᱩᱨᱩᱢᱩᱴᱩ ᱫᱚ ᱚᱦᱚᱜᱮ ᱦᱤᱲᱤᱧᱚᱜᱼᱟ᱾ ᱡᱟᱦᱟᱸ ᱛᱤᱥ ᱟᱵᱚᱣᱟᱜ ᱯᱚᱛᱚᱵ ᱠᱚ ᱩᱱᱟᱹᱜ ᱵᱟᱭ ᱪᱷᱟᱯᱟᱜ ᱠᱟᱱ ᱛᱟᱦᱮᱸᱫ, ᱩᱱ ᱡᱚᱦᱚᱜ ᱟᱹᱠᱤᱱᱟᱜ ᱯᱚᱛᱚᱵ ᱠᱚ ᱯᱟᱨᱥᱟᱞ ᱫᱚ ᱥᱟᱹᱨᱤᱜᱮ ᱟᱹᱰᱤ ᱥᱟᱨᱦᱟᱣ ᱨᱮᱱᱟᱜ ᱠᱟᱹᱢᱤ ᱠᱟᱱ ᱜᱮᱭᱟ᱾ ᱟᱹᱠᱤᱱᱟᱜ ᱪᱷᱟᱯᱟ ᱥᱚᱫᱚᱨ ᱟᱠᱟᱱ ᱯᱚᱛᱚᱵ ᱯᱩᱛᱷᱤ ᱠᱚᱫᱚ ᱦᱩᱭᱩᱜ ᱠᱟᱱᱟ ᱜᱤᱫᱽᱨᱟᱹ ᱨᱟᱹᱥᱠᱟᱹ ᱯᱩᱛᱷᱤ, ᱚᱱᱟ ᱫᱚ ᱯᱮ ᱦᱟᱹᱴᱤᱧ᱾ ᱚᱞ ᱪᱮᱫᱚᱜ, ᱢᱚᱦᱟᱛᱢᱟ ᱜᱟᱱᱫᱷᱤᱭᱟᱜ ᱡᱤᱭᱚᱱ ᱠᱟᱹᱦᱱᱤ, ᱫᱤᱥᱚᱢ ᱵᱟᱦᱟ, ᱚᱱᱟ ᱫᱚ ᱥᱮᱨᱮᱧ ᱯᱩᱛᱷᱤ, ᱟᱠᱷᱚᱨ ᱩᱨᱩᱢ, ᱟᱹᱠᱤᱞ ᱢᱟᱨᱥᱟᱞ, ᱤᱱᱟᱹ ᱛᱟᱭᱚᱢ ᱦᱩᱭᱩᱜ ᱠᱟᱱᱟ ᱟᱹᱠᱤᱞ ᱦᱚᱲ, ᱜᱩᱞ ᱢᱩᱱᱰᱟᱹ, ᱯᱟᱹᱨᱥᱤ ᱱᱟᱹᱭ, ᱚᱱᱟ ᱛᱟᱭᱚᱢ ᱦᱩᱭᱩᱜ ᱠᱟᱱᱟ ᱥᱮᱛᱟᱜ, ᱥᱟᱱᱛᱟᱲᱤ ᱥᱟᱦᱤᱛᱭᱚ, ᱤᱱᱟᱹ ᱛᱟᱭᱚᱢ ᱥᱟᱱᱛᱟᱲᱤ ᱠᱟᱹᱛᱷᱱᱤ ᱟᱨ ᱜᱟᱹᱛᱷᱱᱤ᱾ ᱛᱟᱯᱚᱨᱮ ᱤᱱᱟᱹ ᱛᱟᱭᱚᱢ ᱦᱩᱭᱩᱜ ᱠᱟᱱᱟ ᱥᱟᱱᱛᱟᱲᱤ ᱯᱨᱚᱠᱟᱥᱤᱠᱟ ᱮᱢᱟᱱ᱾ ᱱᱩᱠᱤᱱ ᱥᱟᱱᱛᱟᱲ ᱯᱟᱹᱨᱥᱤ ᱥᱟᱶᱦᱮᱫ ᱫᱩᱞᱟᱹᱲᱤᱭᱟᱹ ᱫᱚ ᱱᱚᱣᱟ ᱫᱷᱩᱲᱤ ᱫᱷᱟᱹᱨᱛᱤ ᱠᱷᱚᱱ ᱠᱤᱱ ᱫᱟᱱᱟᱝ ᱮᱱᱟ 22 ᱚᱜᱚᱥᱴ 1992 ᱦᱤᱛ ᱦᱤᱞᱳᱜ᱾ ᱟᱹᱠᱤᱱᱟᱜ ᱫᱟᱱᱟᱝ ᱠᱟᱛᱮ ᱥᱟᱱᱛᱟᱲ ᱥᱟᱶᱦᱮᱫ ᱥᱚᱠᱲᱟ ᱨᱮ ᱡᱟᱦᱟᱸ ᱯᱩᱲᱤᱭᱟᱹ ᱵᱮᱱᱟᱣ ᱮᱱᱟ, ᱚᱱᱟ ᱫᱚ ᱟᱨ ᱛᱤᱥ ᱪᱟᱥᱚᱜᱼᱟ ᱪᱮ ᱵᱟᱝ, ᱚᱱᱟ ᱠᱟᱛᱷᱟ ᱫᱚ ᱵᱟᱝ ᱵᱟᱰᱟᱭᱚᱜ ᱠᱟᱱᱟ᱾ ᱛᱚᱵᱮ ᱡᱟᱦᱟᱸ ᱠᱟᱱ ᱜᱮ, ᱛᱮᱦᱮᱧ ᱫᱚ ᱟᱫᱚ ᱟᱹᱠᱤᱱᱟᱜ ᱚᱱᱚᱬᱦᱮ ᱨᱮ ᱟᱛᱟᱝ ᱛᱤᱧ ᱵᱤᱱ ᱡᱚᱦᱟᱨ ᱨᱮ ᱪᱮᱫ ᱞᱟᱹᱭ ᱥᱟᱱᱟ ᱟᱠᱟᱫᱮᱭᱟ, ᱚᱱᱟ ᱵᱚ ᱟᱸᱡᱚᱢ ᱞᱮᱜᱮ᱾ ᱢᱟᱲᱟᱝ ᱵᱚᱱ ᱧᱮᱞᱟ ᱱᱚᱰᱮ ᱟᱹᱠᱤᱱᱟᱜ ᱟᱹᱲᱟᱹ ᱨᱮᱱᱟᱜ ᱡᱟᱦᱟᱸ ᱠᱚᱴᱷᱤᱱ ᱟᱹᱲᱟᱹ ᱠᱚ ᱢᱮᱱᱟᱜᱼᱟ, ᱚᱱᱟ ᱨᱮᱱᱟᱜ ᱢᱮᱱᱫᱚ ᱦᱩᱭᱩᱜ ᱠᱟᱱᱟ ᱵᱟᱨᱟᱠ, ᱚᱱᱟ ᱫᱚ ᱥᱚᱢᱟᱱ ᱞᱮᱠᱟ᱾ ᱛᱟᱵᱮ ᱛᱟᱹᱠᱤᱱ ᱫᱚ ᱦᱩᱭᱩᱜ ᱠᱟᱱᱟ ᱡᱟᱹᱨᱤ, ᱱᱟᱦᱟᱪᱟᱨ᱾ ᱟᱨ ᱢᱩᱨᱩᱠ ᱫᱚ ᱦᱩᱭᱩᱜ ᱠᱟᱱᱟ ᱢᱩᱠᱨᱩᱲ ᱨᱤᱠᱟᱹ᱾ ᱥᱩᱢᱮᱨ ᱦᱩᱭᱩᱜ ᱠᱟᱱᱟ ᱜᱚᱡ, ᱱᱟᱥ᱾ ᱵᱷᱳᱨ ᱦᱩᱭᱩᱜ ᱠᱟᱱᱟ ᱛᱷᱩᱢ᱾ ᱱᱚᱣᱟ ᱠᱚᱫᱚ ᱱᱟᱜ ᱟᱹᱠᱤᱱ ᱢᱤᱫᱴᱟᱝ ᱠᱚᱴᱷᱤᱱ ᱟᱹᱲᱟᱹ ᱠᱟᱱ ᱛᱟᱹᱠᱤᱱᱟ᱾ ᱛᱚᱵᱮ ᱟᱵᱚ ᱱᱤᱛ ᱵᱚᱱ ᱧᱮᱞᱟ ᱟᱛᱟᱝ ᱛᱤᱧ ᱵᱤᱱ ᱡᱚᱦᱟᱨ ᱚᱱᱚᱬᱦᱮ᱾ ᱵᱤᱨ ᱵᱟᱱᱴᱟ ᱥᱤᱫᱩ ᱠᱟᱹᱱᱦᱩ ᱪᱩᱱᱩ ᱢᱩᱨᱢᱩ ᱦᱚᱯᱚᱱ, ᱚᱯᱮᱞ ᱞᱮᱱᱟ ᱵᱤᱱ ᱫᱤᱥᱚᱢ ᱛᱚᱣᱟ ᱫᱟᱨᱮ ᱞᱩᱠᱷᱤ ᱠᱷᱚᱱ᱾ ᱦᱟᱥᱟ ᱦᱚᱲᱢᱚ ᱱᱤᱭᱟᱹ ᱠᱷᱚᱱ ᱡᱚᱠᱷᱮᱱ ᱵᱟᱹᱱᱩᱜ ᱛᱟᱵᱮᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱵᱮᱱ ᱫᱚ᱾ ᱟᱪᱪᱷᱟ, ᱱᱚᱣᱟ ᱚᱱᱚᱬᱦᱮ ᱫᱚ ᱟᱡ ᱥᱤᱫᱩ ᱠᱟᱹᱱᱦᱩ, ᱪᱟᱸᱫᱽ ᱵᱷᱟᱭᱨᱳ, ᱩᱱᱠᱩᱣᱟᱜ ᱯᱷᱩᱞᱳ ᱡᱷᱟᱱᱳ, ᱱᱩᱠᱩᱣᱟᱜ ᱠᱟᱛᱷᱟ ᱱᱚᱣᱟ ᱚᱱᱚᱬᱦᱮ ᱛᱟᱞᱟ ᱨᱮᱫᱚ ᱱᱟᱦᱟᱜ ᱵᱷᱚᱨᱛᱮᱞ ᱟᱠᱟᱱᱟ᱾ ᱡᱮᱢᱚᱱ ᱟᱡ ᱱᱚᱸᱰᱮ ᱠᱷᱚᱱᱟᱜ ᱟᱡ ᱩᱱᱠᱩ ᱵᱟᱵᱟ ᱛᱟᱠᱚ ᱫᱚ ᱦᱩᱭᱩᱜ ᱠᱟᱱᱟ ᱡᱟᱦᱟᱸᱭ ᱪᱩᱱᱩ ᱢᱩᱨᱢᱩᱭ ᱛᱟᱦᱮᱸ ᱠᱟᱱᱟ, ᱟᱨ ᱩᱱᱠᱩ ᱫᱚᱠᱚ ᱚᱯᱮᱞ ᱞᱮᱱᱟ, ᱚᱱᱠᱟ ᱨᱮᱠᱚ ᱚᱯᱮᱞ ᱞᱮᱱᱟ ᱛᱚᱣᱟ ᱫᱟᱨᱮ ᱞᱩᱠᱷᱤ ᱠᱷᱚᱱ ᱦᱟᱥᱟ ᱦᱚᱲᱢᱚ᱾ ᱱᱩᱠᱩ ᱫᱚ ᱟᱵᱚ ᱡᱟᱦᱟᱸ ᱥᱟᱱᱛᱟᱲ ᱯᱟᱨᱜᱟᱱᱟ, ᱱᱤᱛᱚᱜ ᱫᱚ ᱱᱟᱦᱟᱜ ᱱᱚᱣᱟ ᱥᱟᱱᱛᱟᱲ ᱯᱟᱨᱜᱟᱱᱟ ᱡᱮᱞᱟ, ᱚᱸᱰᱮ ᱢᱮᱱᱟᱜ, ᱚᱸᱰᱮ ᱵᱷᱚᱜᱽᱱᱟᱰᱤ ᱟᱹᱛᱩ, ᱱᱩᱠᱩᱣᱟᱜ ᱡᱟᱱᱟᱢ ᱟᱹᱛᱩ ᱫᱚ ᱚᱸᱰᱮ ᱠᱟᱱᱟ᱾ ᱟᱨ ᱩᱱᱠᱩᱣᱟᱜ ᱡᱟᱦᱟᱸ ᱠᱟᱹᱢᱤ ᱨᱮᱱᱟᱜ ᱮᱱᱮᱢ, ᱚᱱᱟ ᱫᱚ ᱵᱟᱝᱜᱮ ᱦᱤᱲᱤᱧᱚᱜᱼᱟ ᱢᱮᱱᱛᱮ ᱱᱩᱭ ᱰᱚᱠᱴᱚᱨ ᱫᱚᱢᱚᱭᱚᱱᱛᱤ ᱥᱟᱦᱩ ᱵᱟ ᱥᱚᱢᱤᱨ ᱦᱟᱸᱜ ᱛᱟᱹᱠᱤᱱ ᱠᱤᱱ ᱢᱮᱱ ᱟᱠᱟᱫᱼᱟ᱾ ᱥᱟᱹᱛ ᱥᱟᱹᱢᱩᱫ ᱯᱟᱨᱚᱢ ᱠᱷᱚᱱᱟᱜ ᱵᱤᱞᱟᱹᱛᱤ ᱫᱤᱥᱚᱢ ᱦᱚᱲ, ᱵᱤᱞᱟᱹᱛ ᱫᱤᱥᱚᱢ ᱦᱚᱲ, ᱥᱟᱹᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱟᱱᱟᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱦᱚᱲ ᱦᱚᱲ ᱨᱮ ᱡᱟᱱᱟᱢ ᱚᱪᱚ ᱠᱟᱛᱮ ᱮᱯᱮᱨ ᱦᱮᱸᱰᱮᱡ ᱥᱟᱹᱫᱷᱤᱱ ᱛᱟᱦᱮᱱ ᱨᱮᱸᱜᱮᱡ ᱛᱟᱵᱚᱱ ᱫᱩᱣᱟᱹᱨ ᱞᱮᱱ ᱠᱚ ᱨᱮᱨᱮᱡ᱾ ᱥᱟᱹᱫᱷᱤᱱ ᱛᱟᱦᱮᱱ ᱨᱮᱸᱜᱮᱡ ᱛᱟᱵᱚᱱ ᱫᱩᱣᱟᱹᱨ ᱞᱮᱱ ᱠᱚ ᱨᱮᱨᱮᱡ᱾ ᱜᱚᱜᱽᱲᱚ ᱠᱚᱠᱚ ᱛᱮᱭᱚᱜ ᱟᱠᱟᱱ ᱛᱟᱦᱮᱸᱫ ᱟᱫᱚᱢ ᱦᱚᱲ, ᱠᱤᱥᱟᱹᱬ ᱫᱷᱚᱢᱚᱠ ᱛᱮᱠᱚ ᱠᱟᱹᱵᱩ ᱞᱮᱫ ᱵᱚᱱ ᱨᱮᱸᱜᱮᱡ ᱦᱚᱲ᱾ ᱛᱚ ᱱᱚᱰᱮ ᱟᱵᱚ ᱧᱮᱞᱚᱜ ᱠᱟᱱᱟ, ᱟᱵᱚ ᱡᱟᱦᱟᱸ ᱥᱤᱧᱚᱛ ᱫᱤᱥᱚᱢ ᱥᱮ ᱵᱷᱟᱨᱚᱛ ᱫᱤᱥᱚᱢ ᱨᱮ ᱦᱚᱲ ᱫᱚ ᱱᱟᱦᱟᱜ ᱡᱚᱛᱚ ᱠᱚ ᱨᱮᱸᱜᱮᱡ ᱜᱮᱭᱟ ᱱᱟᱦᱟᱜ᱾ ᱨᱮᱸᱜᱮᱡ ᱚᱝᱥᱚ ᱠᱷᱟᱹᱛᱤᱨ ᱛᱮ ᱱᱟᱦᱟᱜ ᱱᱚᱰᱮ ᱠᱚ ᱞᱟᱹᱭᱮᱫᱼᱟ ᱡᱮ ᱥᱟᱛ ᱥᱟᱹᱢᱩᱫ, ᱡᱟᱦᱟᱸ ᱥᱟᱛ ᱫᱚᱨᱭᱟ ᱯᱟᱨᱚᱢ ᱠᱷᱚᱱ ᱡᱟᱦᱟᱸ ᱵᱤᱞᱟᱹᱛ ᱫᱤᱥᱚᱢ ᱠᱷᱚᱱ ᱤᱝᱨᱮᱡᱽ ᱠᱚᱠᱚ ᱦᱮᱡ ᱠᱟᱛᱮ ᱟᱠᱚ ᱱᱚᱰᱮ ᱟᱵᱚ ᱜᱩᱞᱟᱹᱢ ᱠᱚ ᱥᱟᱡᱟᱣ ᱞᱮᱫ ᱵᱚᱱᱟ᱾ ᱡᱮᱢᱚᱱ ᱱᱚᱰᱮ ᱚᱞ ᱠᱟᱱᱟ, ᱢᱮᱨᱚᱢ ᱵᱷᱤᱰᱤ ᱵᱟᱨᱟᱠ ᱞᱮᱠᱟ ᱜᱮᱠᱚ ᱧᱟᱢ ᱞᱮᱫ ᱵᱚᱱᱟ᱾ ᱡᱟᱦᱟᱸ ᱞᱮᱠᱟ ᱩᱱᱠᱩ ᱢᱮᱨᱚᱢ ᱵᱷᱤᱰᱤ, ᱩᱱᱠᱩ ᱵᱩᱫᱷᱤ ᱥᱩᱫᱷᱤ ᱵᱟᱹᱱᱩᱜ ᱟᱱ ᱛᱟᱠᱚ ᱞᱮᱠᱟ ᱜᱮ ᱩᱱᱠᱩ ᱟᱵᱚ ᱠᱚ ᱟᱹᱭᱠᱟᱹᱣ ᱞᱮᱫ ᱵᱚᱱᱟ᱾ ᱦᱚᱲ ᱨᱮ ᱡᱟᱱᱟᱢ ᱚᱪᱚ ᱠᱟᱛᱮ ᱮᱯᱮᱨ ᱦᱮᱸᱰᱮᱡ, ᱢᱟᱱᱮ ᱟᱵᱚ ᱦᱚᱲ ᱜᱮ ᱱᱟᱦᱟᱜ ᱠᱚ ᱠᱷᱟᱹᱯᱟᱹᱨᱤᱭᱟᱹ ᱛᱟᱯᱟᱢ ᱦᱚᱪᱚ ᱞᱮᱫ ᱵᱚᱱᱟ᱾ ᱥᱟᱹᱫᱷᱤᱱ ᱛᱟᱦᱮᱱ ᱨᱮᱜᱮ ᱛᱟᱵᱚᱱ ᱫᱩᱞᱟᱹᱲ ᱞᱮᱱ ᱨᱮᱨᱮᱡ᱾ ᱛᱚ ᱩᱱ ᱡᱚᱠᱷᱟᱡ ᱟᱵᱚ ᱥᱟᱹᱫᱷᱤᱱ ᱛᱟᱦᱮᱱ ᱩᱱᱠᱩ ᱠᱚ ᱨᱮᱨᱮᱡ ᱠᱚ ᱪᱷᱩᱴᱟᱹᱣ ᱞᱮᱱᱟ ᱟᱨ ᱠᱚ ᱨᱮᱡ ᱞᱮᱫ ᱵᱚᱱᱟ᱾ ᱛᱚ ᱚᱱᱟ ᱠᱟᱛᱷᱟ ᱜᱮ ᱱᱟᱦᱟᱜ ᱱᱚᱰᱮ ᱟᱠᱚ ᱟᱨ ᱡᱟᱦᱟᱸ ᱛᱤᱱᱟᱹᱜ ᱟᱠᱚ ᱢᱟ ᱠᱤᱥᱟᱹᱬ ᱠᱚ ᱛᱟᱦᱮᱸ ᱠᱟᱱᱟ, ᱛᱚ ᱟᱠᱚ ᱠᱤᱥᱟᱹᱬ ᱫᱷᱚᱢᱚᱠ ᱛᱮ ᱟᱵᱚ ᱪᱮᱫ ᱞᱮᱠᱟ ᱨᱮᱸᱜᱮᱡ ᱦᱚᱲ ᱠᱚ ᱠᱟᱹᱵᱩ ᱞᱮᱫ ᱵᱚᱱᱟ, ᱚᱱᱟ ᱠᱟᱛᱷᱟ ᱱᱚᱰᱮ ᱰᱚᱢᱟᱱ ᱥᱟᱦᱩ ᱥᱚᱢᱤᱨ ᱛᱟᱹᱠᱤᱱ ᱠᱤᱱ ᱯᱷᱚᱴᱮᱞ ᱟᱠᱟᱫᱟ᱾ ᱯᱚᱨᱫᱮᱥᱤᱭᱟᱹ ᱠᱚᱣᱟᱜ ᱛᱟᱵᱮ ᱵᱟᱵᱮᱱ ᱥᱟᱦᱟᱣ ᱞᱮᱫ, ᱜᱩᱞᱟᱹᱢ ᱛᱚᱱᱚᱞ ᱛᱚᱯᱟᱜ ᱞᱟᱹᱜᱤᱫ ᱫᱚᱵᱮᱱ ᱢᱩᱨᱩᱠ ᱞᱮᱱ᱾ ᱫᱤᱥᱚᱢ ᱦᱚᱲ ᱵᱤᱱ ᱟᱹᱭᱩᱨ ᱞᱮᱫ ᱠᱚ, ᱥᱟᱹᱫᱷᱤᱱᱚᱜ ᱞᱟᱹᱜᱤᱫ ᱮᱵᱷᱮᱱ ᱵᱮᱨᱮᱫ ᱞᱮᱱ ᱠᱚ ᱡᱚᱛᱚ ᱫᱮᱭᱟ ᱠᱟᱛᱮ ᱡᱟᱹᱯᱤᱫ᱾ ᱟᱪᱪᱷᱟ, ᱱᱚᱰᱮ ᱱᱚᱜᱼᱚ ᱱᱚᱣᱟ ᱡᱟᱦᱟᱸ ᱡᱮ ᱠᱚᱪᱞᱚᱱ ᱮᱢᱟᱱ ᱠᱚ ᱪᱟᱹᱞᱩ ᱞᱮᱱᱟ, ᱟᱫᱚ ᱚᱱᱟ ᱠᱟᱱᱟ ᱯᱚᱨᱫᱮᱥᱤᱭᱟᱹ ᱠᱚᱣᱟᱜ ᱛᱟᱵᱮ ᱵᱟᱵᱮᱱ ᱥᱟᱦᱟᱣ ᱞᱮᱫ, ᱡᱟᱦᱟᱸ ᱱᱩᱠᱩᱣᱟᱜ ᱤᱭᱟᱹ, ᱛᱟᱵᱮ ᱫᱚ ᱦᱩᱭᱩᱜ ᱠᱟᱱ ᱛᱟᱵᱚᱱᱟ ᱡᱟᱦᱟᱸ ᱡᱟᱹᱨᱤ ᱵᱟ ᱱᱟᱦᱟᱪᱟᱨ, ᱚᱱᱟ ᱵᱟᱹᱵᱤᱱ ᱥᱟᱦᱟᱣ ᱞᱮᱫᱼᱟ᱾ ᱟᱨ ᱜᱩᱞᱟᱹᱢ ᱚᱱᱚᱞ ᱛᱚᱯᱟᱜ ᱠᱟᱛᱮ ᱫᱚᱵᱮᱱ ᱢᱩᱨᱩᱠ ᱞᱮᱱ, ᱢᱟᱱᱮ ᱢᱩᱨᱩᱠ ᱞᱮᱱ ᱦᱩᱭᱩᱜ ᱠᱟᱱᱟ ᱢᱩᱠᱨᱩᱲ ᱵᱟ ᱨᱤᱠᱟᱹ ᱞᱮᱫᱼᱟ ᱵᱤᱱ᱾ ᱪᱮᱫ ᱵᱤᱱ ᱨᱤᱠᱟᱹ ᱞᱮᱫᱼᱟ? ᱡᱮ ᱫᱤᱥᱚᱢ ᱦᱚᱲ ᱵᱤᱱ ᱟᱹᱭᱩᱨ ᱠᱮᱫ ᱠᱚᱣᱟ ᱟᱨ ᱥᱟᱹᱫᱷᱤᱱᱚᱜ ᱞᱟᱹᱜᱤᱫ ᱟᱹᱵᱤᱱ ᱵᱤᱱ ᱮᱵᱷᱮᱱ ᱦᱚᱪᱚ ᱠᱮᱫ ᱠᱚᱣᱟ ᱡᱟᱹᱯᱤᱫ ᱠᱷᱚᱱ᱾ ᱫᱮᱭᱟ ᱠᱟᱛᱮ ᱩᱱᱠᱩ ᱡᱚᱛᱚ ᱠᱚ ᱵᱮᱨᱮᱫ ᱮᱱᱟ ᱟᱨ ᱥᱟᱹᱫᱷᱤᱱᱚᱜ ᱞᱟᱹᱜᱤᱫ ᱩᱱᱠᱩ ᱠᱚ ᱵᱮᱨᱮᱫ ᱮᱱᱟ, ᱡᱟᱹᱯᱤᱫ ᱠᱷᱚᱱ ᱠᱚ ᱵᱮᱨᱮᱫ ᱮᱱᱟ᱾ ᱤᱱᱟᱹ ᱛᱟᱭᱚᱢ ᱟᱹᱵᱤᱱ ᱟᱹᱭᱩᱨ ᱛᱮᱠᱚ ᱞᱟᱦᱟ ᱞᱮᱱᱟ ᱫᱤᱥᱚᱢ ᱯᱷᱟᱹᱫ, ᱛᱤᱸᱜᱩ ᱫᱟᱨᱟᱢ ᱞᱮᱫ ᱠᱚᱣᱟ ᱵᱤᱱ ᱤᱝᱨᱮᱡᱽ ᱨᱟᱡᱽ ᱯᱷᱟᱹᱫ, ᱟᱭᱢᱟ ᱴᱷᱮᱱ ᱠᱚ ᱞᱟᱹᱲᱦᱟᱹᱭ ᱞᱮᱱᱟ ᱟᱹᱰᱤ ᱜᱷᱟᱛᱟᱢᱟᱹᱨ, ᱫᱟᱜ ᱡᱟᱹᱲᱤ ᱞᱮᱠᱟ ᱧᱩᱨᱦᱟᱹ ᱞᱮᱱ ᱛᱟᱠᱚᱣᱟ ᱥᱟᱨ᱾ ᱛᱟᱦᱞᱮ ᱱᱩᱠᱩ ᱡᱟᱦᱟᱸ ᱞᱮᱠᱟ ᱠᱚ ᱞᱟᱹᱲᱦᱟᱹᱭ ᱞᱮᱫᱟ, ᱟᱹᱵᱤᱱ ᱟᱹᱭᱩᱨ ᱛᱮ ᱱᱟᱦᱟᱜ ᱞᱟᱦᱟ ᱞᱮᱱᱟ ᱠᱚ ᱫᱤᱥᱚᱢ ᱯᱷᱟᱹᱫ ᱠᱚ ᱟᱨ ᱛᱤᱸᱜᱩ ᱫᱟᱨᱟᱢ ᱞᱮᱱᱟ ᱠᱚ ᱡᱮ ᱱᱩᱠᱩ ᱤᱝᱨᱮᱡᱽ ᱠᱚᱣᱟᱜ ᱨᱟᱡᱽ ᱯᱷᱟᱹᱫ ᱠᱚ ᱥᱟᱢᱟᱝ ᱨᱮ, ᱟᱨ ᱟᱭᱢᱟ ᱴᱷᱮᱱ ᱠᱚ ᱞᱟᱹᱲᱦᱟᱹᱭ ᱞᱮᱫᱼᱟ ᱟᱨ ᱚᱱᱟ ᱞᱟᱹᱲᱦᱟᱹᱭ ᱨᱮ ᱫᱟᱜ ᱡᱟᱹᱲᱤ ᱞᱮᱠᱟ ᱥᱟᱨ ᱵᱤᱱ ᱯᱟᱲᱟᱜ ᱞᱮᱫ ᱞᱮᱭᱟ᱾ ᱤᱱᱟᱹ ᱛᱟᱭᱚᱢ ᱦᱩᱭᱩᱜ ᱠᱟᱱᱟ, ᱜᱩᱞᱤ ᱵᱟᱹᱨᱩᱫ ᱴᱷᱮᱱ ᱫᱚ ᱢᱮᱱᱮᱠ ᱵᱟᱠᱚ ᱴᱟᱨᱦᱟᱣ ᱞᱮᱱ, ᱛᱤᱱᱟᱹᱜ ᱵᱩᱥᱟᱹᱜ ᱫᱤᱥᱚᱢ ᱦᱚᱲ ᱠᱚ ᱥᱩᱢᱟᱹᱨ ᱚᱪᱚᱭᱮᱱ, ᱟᱹᱵᱤᱱ ᱦᱚᱸᱵᱤᱱ ᱟᱞᱟᱭ ᱠᱮᱫ ᱛᱟᱵᱤᱱ ᱡᱤᱭᱚᱱ ᱫᱷᱚᱱ, ᱵᱤᱨ ᱵᱟᱱᱴᱟ ᱥᱤᱫᱩ ᱠᱟᱹᱱᱦᱩ ᱫᱤᱥᱚᱢ ᱜᱚ ᱦᱚᱯᱚᱱ᱾ ᱛᱟᱦᱞᱮ ᱩᱱ ᱡᱚᱠᱷᱟᱡ ᱡᱟᱦᱟᱸ ᱞᱮᱠᱟ ᱞᱟᱹᱲᱦᱟᱹᱭ ᱦᱩᱭ ᱞᱮᱱᱟ ᱡᱮ ᱜᱩᱞᱤ ᱵᱟᱹᱨᱩᱫ ᱠᱷᱚᱱ ᱫᱚ ᱢᱮᱱᱮᱠ ᱵᱟᱠᱚ ᱴᱟᱨᱦᱟᱣ ᱞᱮᱱᱟ, ᱛᱤᱱᱟᱹᱜ ᱜᱟᱱ ᱪᱚ ᱵᱩᱥᱟᱹᱜ ᱫᱤᱥᱚᱢ ᱦᱚᱲ, ᱛᱤᱱᱟᱹᱜ ᱵᱩᱥᱟᱹᱜ ᱫᱤᱥᱚᱢ ᱦᱚᱲ ᱠᱚ ᱥᱩᱢᱟᱹᱨ ᱚᱪᱚᱭᱮᱱ, ᱢᱟᱱᱮ ᱡᱟᱦᱟᱸ ᱞᱮᱠᱟ ᱟᱨ ᱛᱤᱱᱟᱹᱜ ᱫᱤᱥᱚᱢ ᱦᱚᱲ ᱠᱚ ᱩᱱᱠᱩ ᱫᱚᱠᱚ ᱟᱨᱦᱚᱸ ᱠᱚ ᱥᱩᱢᱟᱹᱨ ᱚᱪᱚᱭᱮᱱᱟ ᱠᱚ, ᱦᱟᱨᱟᱭᱮᱱᱟ ᱠᱚ, ᱯᱷᱟᱹᱞ ᱮᱱᱟ ᱠᱚ᱾ ᱛᱚᱵᱮ ᱟᱹᱵᱤᱱ ᱦᱚᱸ ᱟᱫᱚ ᱟᱹᱵᱤᱱ ᱦᱚᱸᱵᱤᱱ ᱟᱞᱟᱭ ᱠᱮᱫ ᱛᱟᱹᱵᱤᱱ ᱡᱤᱭᱚᱱ ᱫᱷᱚᱱ, ᱡᱟᱦᱟᱸ ᱟᱹᱵᱤᱱᱟᱜ ᱡᱤᱭᱚᱱ ᱫᱷᱚᱱ, ᱚᱱᱟ ᱦᱚᱸᱵᱤᱱ ᱟᱞᱟᱭ ᱜᱤᱰᱤ ᱠᱟᱜᱼᱟ, ᱵᱤᱨ ᱵᱟᱱᱴᱟ ᱥᱤᱫᱩ ᱠᱟᱹᱱᱦᱩ ᱫᱤᱥᱚᱢ ᱦᱚᱲ ᱦᱚᱯᱚᱱ᱾ ᱡᱟᱱᱟᱢ ᱫᱤᱥᱚᱢ ᱥᱟᱹᱫᱷᱤᱱ ᱚᱪᱚᱭ ᱨᱮᱵᱮᱱ ᱨᱮᱵᱤᱱ ᱫᱟᱲᱮᱭᱮᱱ, ᱡᱟᱱᱟᱢ ᱫᱤᱥᱚᱢ ᱥᱟᱹᱫᱷᱤᱱ ᱚᱪᱚᱭ ᱨᱮᱵᱤᱱ ᱫᱟᱲᱮᱭᱮᱱ, ᱱᱟᱜᱟᱢ ᱨᱮᱫᱚ ᱛᱤᱨᱮ ᱡᱩᱜᱮ ᱡᱩᱜᱮ ᱧᱩᱛᱩᱢ ᱛᱟᱦᱮᱱ ᱛᱟᱹᱵᱤᱱ, ᱥᱚᱱᱚᱛ ᱡᱤᱭᱚᱱ ᱫᱟᱲᱮ ᱛᱟᱹᱵᱤᱱ ᱵᱟᱧᱪᱟᱣ ᱵᱮᱨᱛᱷᱟ ᱞᱮᱱ, ᱥᱮ ᱡᱚᱱᱚᱢ ᱫᱤᱥᱚᱢ ᱛᱟᱹᱵᱤᱱ ᱥᱟᱹᱫᱷᱤᱱ ᱛᱮᱦᱚᱸ ᱥᱟᱹᱫᱷᱤᱱ ᱞᱮᱱ᱾ ᱟᱪᱪᱷᱟ, ᱱᱚᱰᱮ ᱛᱟᱦᱚᱞᱮ ᱡᱟᱦᱟᱸ ᱟᱹᱠᱤᱱᱟᱜ ᱡᱟᱦᱟᱸ ᱠᱩᱨᱩᱢᱩᱴᱩ ᱛᱟᱦᱮᱸ ᱠᱟᱱᱟ ᱡᱟᱱᱟᱢ ᱫᱤᱥᱚᱢ ᱥᱟᱹᱫᱷᱤᱱ ᱚᱪᱚᱭ ᱨᱮᱭᱟᱜ, ᱡᱟᱦᱟᱸ ᱢᱤᱫᱴᱟᱝ ᱫᱟᱲᱮ ᱠᱤᱱ ᱟᱞᱟᱭ ᱞᱮᱫᱼᱟ, ᱡᱤᱣᱤ ᱠᱤᱱ ᱟᱞᱟᱭ ᱞᱮᱫᱼᱟ᱾ ᱱᱟᱜᱟᱢ ᱨᱮᱫᱚ ᱛᱤᱨᱮ ᱡᱩᱜᱮ ᱡᱩᱜᱮ ᱧᱩᱛᱩᱢ ᱛᱟᱦᱮᱱ ᱛᱟᱹᱵᱤᱱᱟ᱾ ᱱᱟᱜᱟᱢ ᱨᱮ ᱡᱟᱦᱟᱸ ᱞᱮᱠᱟ ᱡᱩᱜᱮ ᱡᱩᱜᱮ ᱧᱩᱛᱩᱢ ᱛᱟᱦᱮᱱᱟ, ᱥᱚᱱᱚᱛ ᱡᱤᱭᱚᱱ ᱫᱟᱲᱮ ᱛᱟᱹᱵᱤᱱ ᱵᱟᱧᱪᱟᱣ ᱵᱮᱨᱛᱷᱟ ᱞᱮᱱ᱾ ᱢᱮᱱᱠᱷᱟᱱ ᱥᱚᱱᱚᱛ ᱡᱤᱭᱚᱱ, ᱥᱚᱱᱚᱛ ᱢᱮᱱ ᱠᱟᱛᱮ ᱥᱟᱫᱷᱟᱨᱚᱱ ᱡᱤᱭᱚᱱ ᱵᱟᱧᱪᱟᱣ ᱞᱟᱹᱜᱤᱫ ᱚᱱᱟ ᱫᱚ ᱵᱮᱨᱛᱷᱟ ᱞᱮᱱ, ᱡᱚᱱᱚᱢ ᱫᱤᱥᱚᱢ ᱛᱟᱹᱵᱤᱱ ᱥᱟᱹᱫᱷᱤᱱ ᱨᱮᱦᱚᱸ ᱥᱟᱹᱫᱷᱤᱱ ᱮᱱ᱾ ᱫᱮᱭᱟ ᱜᱤᱰᱤ ᱟᱠᱟᱫ ᱛᱟᱦᱮᱸ ᱵᱤᱱ ᱡᱤᱣᱤ ᱵᱚᱛᱚᱨ, ᱢᱟᱨᱟᱝ ᱵᱩᱨᱩ ᱡᱟᱦᱮᱨ ᱮᱨᱟ ᱦᱟᱜ ᱧᱟᱢ ᱞᱮᱫ ᱵᱤᱱ ᱵᱷᱳᱨ᱾ ᱫᱤᱥᱚᱢ ᱫᱩᱞᱟᱹᱲ ᱯᱮᱨᱮᱡ ᱛᱟᱦᱮᱸ ᱠᱟᱛᱮ ᱛᱟᱵᱮᱱᱟ ᱢᱚᱱ, ᱟᱛᱟᱝ ᱛᱤᱧ ᱵᱤᱱ ᱱᱮᱦᱚᱨ᱾ ᱡᱚᱦᱟᱨ, ᱵᱤᱨ ᱵᱟᱱᱴᱟ ᱥᱤᱫᱩ ᱦᱚᱯᱚᱱ᱾ ᱟᱪᱪᱷᱟ, ᱱᱚᱰᱮ ᱫᱮᱭᱟ ᱜᱤᱰᱤ ᱟᱠᱟᱫ ᱛᱟᱦᱮᱱ ᱵᱤᱱ ᱡᱤᱣᱤ ᱵᱚᱛᱚᱨ, ᱡᱟᱦᱟᱸ ᱡᱤᱣᱤ ᱵᱚᱛᱚᱨ, ᱦᱚᱲᱢᱚ ᱨᱮ ᱡᱟᱦᱟᱸ ᱵᱚᱛᱚᱨ, ᱚᱱᱟ ᱫᱚᱵᱤᱱ ᱫᱮᱭᱟ ᱜᱤᱰᱤ ᱞᱮᱫᱼᱟ᱾ ᱢᱟᱨᱟᱝ ᱵᱩᱨᱩ ᱡᱟᱦᱮᱨ ᱮᱨᱟ ᱦᱟᱜ ᱧᱟᱢ ᱞᱮᱵᱤᱱ ᱵᱷᱳᱨ ᱫᱚ ᱫᱤᱥᱚᱢ, ᱢᱟᱱᱮ ᱩᱱᱠᱤᱱᱟᱜ ᱡᱟᱦᱟᱸ ᱛᱷᱩᱢ ᱛᱟᱦᱮᱸ ᱠᱟᱱᱟ, ᱚᱱᱟ ᱛᱷᱩᱢ ᱛᱮ ᱟᱹᱵᱤᱱ ᱡᱟᱦᱟᱸ ᱵᱤᱱ ᱠᱟᱹᱢᱤ ᱠᱟᱱ ᱛᱟᱦᱮᱸᱫ, ᱫᱤᱥᱚᱢ ᱫᱩᱞᱟᱹᱲ ᱯᱮᱨᱮᱡ ᱛᱟᱦᱮᱸ ᱠᱟᱱ ᱛᱟᱹᱵᱤᱱᱟ ᱢᱚᱱ, ᱟᱨ ᱟᱛᱟᱝ ᱛᱤᱧ ᱵᱤᱱ ᱱᱮᱦᱚᱨ᱾ ᱟᱛᱟᱝ ᱛᱤᱧ ᱵᱤᱱ ᱡᱚᱦᱟᱨ, ᱟᱹᱵᱤᱱᱟᱜ ᱵᱤᱨ ᱵᱟᱱᱴᱟ᱾ ᱛᱚ ᱱᱚᱣᱟ ᱟᱹᱵᱤᱱᱟᱜ ᱡᱟᱦᱟᱸ ᱠᱟᱹᱢᱤ ᱨᱮᱱᱟᱜ ᱢᱮᱱᱟᱜᱼᱟ, ᱟᱫᱚ ᱚᱸᱰᱮ ᱫᱚ ᱱᱟᱦᱟᱜ ᱟᱵᱚ ᱫᱚ ᱩᱱᱠᱤᱱ ᱫᱚ ᱡᱚᱛᱚ ᱠᱷᱚᱱ ᱠᱤᱱ ᱢᱟᱨᱟᱝ ᱜᱮ, ᱛᱚ ᱩᱱᱠᱤᱱ ᱴᱷᱮᱱ ᱜᱮ ᱟᱵᱚ ᱵᱚᱱ ᱱᱮᱦᱚᱨᱚᱜ ᱠᱟᱱᱟ, ᱡᱚᱦᱟᱨᱚᱜ ᱠᱟᱱᱟ ᱵᱚᱱ ᱡᱮ ᱤᱧᱟᱹᱜ ᱟᱛᱟᱝ, ᱡᱮ ᱱᱩᱠᱤᱱ ᱫᱚ ᱰᱚᱠᱴᱚᱨ ᱰᱚᱢᱟᱱ ᱥᱟᱦᱩ ᱥᱚᱢᱤᱨ ᱛᱟᱹᱠᱤᱱ, ᱱᱩᱠᱤᱱ ᱡᱮ ᱟᱵᱚ ᱠᱤᱱ ᱡᱚᱛᱚ ᱦᱚᱲ ᱱᱩᱠᱤᱱ ᱴᱷᱮᱱ ᱫᱚ ᱦᱟᱸᱜ ᱵᱚᱱ ᱦᱤᱥᱟᱹᱵ ᱡᱚᱦᱟᱨ ᱦᱚᱪᱚ ᱟᱠᱟᱫ ᱵᱚᱱᱟ ᱡᱮ ᱵᱟᱝ ᱩᱱᱠᱤᱱ ᱞᱮᱠᱟ ᱠᱷᱚᱱ ᱫᱚ ᱡᱟᱦᱟᱸ ᱠᱤᱱ ᱠᱟᱹᱢᱤ ᱟᱠᱟᱫᱼᱟ, ᱛᱚᱵᱮ ᱩᱱᱠᱤᱱ ᱴᱷᱮᱱ ᱫᱚ ᱟᱛᱟᱝ ᱛᱤᱧ ᱵᱤᱱ ᱡᱚᱦᱟᱨ ᱫᱚ ᱟᱹᱰᱤ ᱞᱟᱹᱠᱛᱤᱭᱟᱱᱟᱜ ᱠᱟᱱᱟ᱾ ᱛᱚᱵᱮ ᱛᱮᱦᱮᱧ ᱫᱚ ᱟᱫᱚ ᱱᱚᱣᱟ ᱛᱟᱭᱚᱢ ᱟᱵᱚ ᱵᱚᱱ ᱯᱟᱲᱦᱟᱣᱟ ᱱᱟᱦᱟᱜ ᱱᱚᱣᱟ ᱨᱮᱱᱟᱜ ᱠᱩᱠᱞᱤ ᱞᱟᱹᱱᱟᱹᱭ ᱠᱟᱹᱴᱤᱡ ᱠᱷᱟᱴᱚ ᱢᱟᱪᱷᱟ ᱛᱮᱵᱚᱱ ᱯᱟᱲᱦᱟᱣᱟ᱾ ᱛᱚᱵᱮ ᱛᱮᱦᱮᱧ ᱫᱚ ᱱᱚᱰᱮ ᱜᱮᱵᱚᱱ ᱢᱩᱪᱟᱹᱫᱟ᱾ ᱡᱟᱦᱟᱸᱭ ᱠᱚᱯᱮ ᱠᱩᱥᱤᱭᱟᱜ ᱠᱟᱱᱟ, ᱠᱚᱢᱮᱱᱴ ᱛᱟᱵᱚᱱ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱠᱚᱢᱮᱱᱴ ᱨᱮ ᱱᱤᱦᱟᱹᱛ ᱠᱚᱢᱮᱱᱴ ᱛᱟᱵᱚᱱ ᱯᱮ᱾ ᱟᱨ ᱛᱚᱵᱮ ᱢᱟ ᱟᱫᱚ ᱵᱟᱝ ᱯᱟᱲᱦᱟᱣ ᱠᱟᱛᱮ ᱱᱚᱰᱮ ᱜᱮᱵᱚᱱ ᱢᱩᱪᱟᱹᱫᱟ᱾